ᱫᱟᱲᱮᱭᱟᱜ ᱠᱟᱱᱟ ᱚᱠᱟ ᱞᱮᱠᱟᱱ ᱵᱟᱦᱮᱱᱪᱳᱫ ᱦᱚᱲ ᱠᱟᱱᱟᱭ᱾ ᱟᱯᱮ ᱯᱮ ᱦᱩᱫᱤᱥ ᱫᱟᱲᱮᱭᱟᱜ ᱠᱟᱱᱟ, ᱜᱩᱱᱟᱹᱱ ᱫᱟᱲᱮᱭᱟᱜ ᱠᱟᱱᱟ ᱯᱮ, ᱱᱩᱭ ᱡᱟᱦᱟᱸ ᱥᱤᱵᱪᱚᱨᱚᱱ ᱦᱮᱢᱵᱨᱚᱢ ᱵᱷᱳᱥᱲᱤ ᱵᱟᱞᱟ, ᱱᱩᱭ ᱵᱷᱳᱥᱲᱤ ᱵᱟᱞᱟ ᱱᱚᱝᱠᱟ ᱥᱟᱦᱚᱥ ᱚᱠᱚᱭ ᱮᱢᱟᱣᱟᱫᱮᱭᱟ ᱥᱮ ᱱᱚᱝᱠᱟ ᱯᱟᱣᱟᱨ ᱚᱠᱚᱭ ᱮᱢᱟᱣᱟᱫᱮᱭᱟ, ᱚᱠᱚᱭᱟᱜ ᱯᱟᱨᱢᱤᱥᱚᱱ ᱛᱮ ᱱᱚᱣᱟ ᱠᱚᱭ ᱛᱚᱭᱟᱨ ᱠᱟᱛᱮ ᱠᱚ ᱛᱮᱦᱮᱧᱟᱜ ᱵᱷᱤᱰᱤᱭᱳ ᱨᱮ ᱵᱟᱲᱟᱭ ᱦᱚᱪᱚ ᱵᱚᱱᱟᱹᱧ ᱥᱮᱧ ᱩᱫᱩᱜ ᱟᱵᱚᱱᱟ ᱥᱮᱧ ᱟᱸᱡᱚᱢ ᱦᱚᱪᱚ ᱵᱚᱱᱟ ᱡᱮ ᱵᱚᱞᱮ ᱱᱚᱣᱟ ᱡᱟᱦᱟᱸ ᱥᱟᱭᱤᱰ ᱥᱠᱨᱤᱱ ᱨᱮᱯᱮ ᱧᱮᱞ ᱧᱟᱢᱮ ᱠᱟᱱᱟ, ᱱᱩᱭ ᱡᱟᱦᱟᱸᱭ ᱨᱚᱦᱚᱲ ᱡᱚᱡᱚ ᱡᱟᱢᱵᱽᱲᱤ ᱱᱟᱛᱷᱩ, ᱱᱩᱭ ᱫᱚ ᱨᱚᱦᱚᱲ ᱡᱚᱡᱚ ᱡᱟᱢᱵᱽᱲᱤ ᱱᱟᱛᱷᱩ ᱠᱟᱱᱟᱭ᱾ ᱛᱚ ᱱᱩᱭ ᱡᱟᱢᱵᱽᱲᱤ ᱱᱟᱛᱷᱩᱣᱟᱜ ᱜᱮ ᱛᱮᱦᱮᱧ ᱵᱚᱱ ᱜᱟᱞᱢᱟᱨᱟᱜᱼᱟ ᱟᱨᱤᱧ ᱞᱟᱹᱭ ᱯᱮ ᱛᱟᱵᱚᱱᱟ ᱡᱮ ᱵᱚᱞᱮ ᱨᱚᱦᱚᱲ ᱡᱚᱡᱚ ᱡᱟᱢᱵᱽᱲᱤ ᱱᱟᱛᱷᱩ ᱪᱮᱫᱟᱜ ᱤᱧ ᱢᱮᱛᱟᱭ ᱠᱟᱱᱟ ᱟᱨ ᱚᱱᱟ ᱨᱮᱱᱟᱜ ᱠᱟᱨᱚᱱ ᱪᱮᱫ, ᱱᱚᱣᱟ ᱜᱮ ᱛᱮᱦᱮᱧ ᱵᱟᱲᱟᱭ ᱦᱚᱪᱚ ᱵᱚᱱᱟ ᱟᱨᱤᱧ ᱞᱟᱹᱭ ᱟᱵᱚᱱᱟ ᱜᱟᱛᱮ ᱠᱚ ᱡᱮ ᱵᱚᱞᱮ ᱱᱩᱭ ᱡᱟᱦᱟᱸ ᱠᱟᱨᱛᱩᱛ ᱮᱫ ᱠᱟᱱᱟᱭ ᱟᱵᱚ ᱥᱟᱱᱛᱟᱞ ᱥᱚᱢᱟᱡᱽ ᱪᱮᱛᱟᱱ ᱨᱮ, ᱡᱟᱦᱟᱸ ᱪᱚᱞᱚᱱ ᱮᱫ ᱠᱟᱱᱟ, ᱱᱚᱣᱟ ᱪᱚᱞᱚᱱ ᱟᱨ ᱠᱟᱨᱛᱩᱛ ᱧᱮᱞ ᱠᱟᱛᱮ ᱥᱟᱹᱨᱤᱜᱮ ᱟᱯᱮ ᱦᱚᱸ ᱟᱹᱰᱤ ᱮᱫᱽᱨᱮ ᱯᱮ ᱟᱹᱭᱠᱟᱹᱣᱟ ᱟᱨ ᱟᱹᱰᱤ ᱨᱟᱸᱜᱟᱣ ᱯᱮ ᱟᱹᱭᱠᱟᱹᱣᱟ᱾ ᱛᱚ ᱱᱚᱣᱟ ᱜᱮ ᱛᱮᱦᱮᱧ ᱵᱟᱲᱟᱭ ᱦᱚᱪᱚ ᱵᱚᱱᱟ᱾ ᱛᱚ ᱱᱚᱣᱟ ᱨᱮ ᱠᱤᱪᱷᱩ ᱣᱟᱨᱰ ᱡᱟᱦᱟᱸ ᱫᱚ ᱠᱟᱛᱷᱟ ᱠᱟᱱ ᱛᱟᱵᱚᱱᱟ, ᱛᱷᱚᱲᱟ ᱵᱟᱹᱲᱤᱡ ᱧᱚᱜ ᱦᱚᱸ ᱦᱩᱭ ᱫᱟᱲᱮᱭᱟᱜᱼᱟ ᱯᱟᱥᱮᱡ, ᱠᱤᱪᱷᱩ ᱜᱟᱱ ᱤᱧ ᱛᱷᱚᱲᱟ ᱜᱟᱱ ᱢᱤᱫ ᱵᱟᱨ ᱠᱟᱛᱷᱟ ᱡᱟᱹᱥᱛᱤᱧ ᱢᱮᱱ ᱧᱚᱜ ᱛᱟᱵᱚᱱᱟ ᱱᱟᱦᱟᱜ, ᱛᱷᱚᱲᱟ ᱵᱟᱹᱲᱤᱡ ᱧᱚᱜ ᱵᱷᱟᱥᱟ ᱛᱮ ᱨᱚᱲ ᱠᱚᱨᱟᱣ ᱢᱮᱱᱟᱜᱼᱟ ᱱᱟᱦᱟᱜ᱾ ᱟᱯᱮ ᱡᱟᱦᱟᱸᱭ ᱠᱚ ᱵᱟᱝ ᱯᱮ ᱥᱟᱦᱟᱣᱟ ᱱᱟᱦᱟᱜ, ᱟᱯᱮ ᱫᱚ ᱱᱚᱣᱟ ᱵᱷᱤᱰᱤᱭᱳ ᱫᱚ ᱟᱲᱟᱜ ᱜᱤᱰᱤ ᱠᱟᱛᱮ ᱪᱟᱞᱟᱜ ᱛᱟᱵᱚᱱ ᱯᱮ, ᱟᱨ ᱡᱟᱦᱟᱸᱭ ᱠᱚᱯᱮ ᱠᱩᱥᱤᱭᱟᱜᱼᱟ ᱩᱱᱠᱩ ᱫᱚ ᱧᱮᱞ ᱛᱟᱵᱚᱱ ᱯᱮ, ᱴᱷᱤᱠ ᱜᱮᱭᱟ? ᱛᱚ ᱱᱩᱭ ᱡᱟᱢᱵᱽᱲᱤ ᱱᱟᱛᱷᱩᱣᱟᱜ ᱛᱮᱦᱮᱧ ᱵᱚᱱ ᱠᱟᱛᱷᱟᱜᱼᱟ ᱟᱨ ᱜᱟᱞᱢᱟᱨᱟᱜ ᱟᱵᱚᱱ ᱱᱟᱦᱟᱜ᱾ ᱱᱩᱭᱟᱜ ᱧᱩᱛᱩᱢ ᱫᱚ ᱦᱩᱭᱩᱜ ᱠᱟᱱᱟ ᱥᱤᱵᱪᱚᱨᱚᱱ ᱦᱮᱢᱵᱨᱚᱢ᱾ ᱦᱮᱸ ᱜᱟᱛᱮ ᱠᱚ, ᱱᱩᱭᱟᱜ ᱧᱩᱛᱩᱢ ᱫᱚ ᱦᱩᱭᱩᱜ ᱠᱟᱱᱟ ᱥᱤᱵᱪᱚᱨᱚᱱ ᱦᱮᱢᱵᱨᱚᱢ᱾ ᱛᱚ ᱱᱩᱭᱟᱜ ᱵᱟᱨᱮ ᱛᱮᱜᱮ ᱛᱮᱦᱮᱧ ᱞᱟᱹᱭ ᱯᱮ ᱛᱟᱵᱚᱱᱟ᱾ ᱛᱚ ᱪᱮᱫᱟᱜ ᱱᱚᱣᱟ ᱠᱟᱛᱷᱟᱧ ᱢᱮᱱᱮᱫ ᱠᱟᱱᱟ ᱟᱨ ᱪᱮᱫᱟᱜ ᱵᱟᱹᱧ ᱢᱮᱱᱮᱫ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱜᱼᱟ ᱟᱨ ᱯᱮ ᱵᱟᱲᱟᱭ ᱫᱟᱲᱮᱭᱟᱜᱼᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱡᱽᱜᱩᱰᱩ ᱭᱩᱴᱩᱵ ᱪᱮᱱᱮᱞ, ᱟᱨ ᱱᱚᱣᱟ ᱵᱷᱩᱡᱽᱜᱩᱰᱩ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱯᱟᱹᱦᱤᱞ ᱨᱮ ᱡᱟᱦᱟᱸ ᱞᱮᱠᱟᱧ ᱩᱫᱩᱜ ᱟᱫ ᱯᱮᱭᱟ ᱟᱨᱤᱧ ᱞᱟᱹᱭᱟᱫ ᱯᱮᱭᱟ, ᱡᱟᱦᱟᱸᱭ ᱫᱚ ᱱᱩᱭ ᱨᱚᱦᱚᱲ ᱡᱚᱡᱚ ᱡᱟᱢᱵᱽᱲᱤ ᱱᱟᱛᱷᱩᱣᱟᱜ ᱠᱟᱛᱷᱟᱧ ᱞᱟᱹᱭᱟᱫ ᱯᱮᱭᱟ ᱡᱮ ᱵᱚᱞᱮ ᱪᱮᱫᱟᱜ ᱱᱚᱝᱠᱟᱧ ᱢᱮᱛᱟᱭ ᱠᱟᱱᱟ᱾ ᱛᱚ ᱜᱟᱛᱮ ᱠᱚ, ᱱᱩᱭ ᱡᱟᱦᱟᱸ ᱠᱟᱨᱛᱩᱛ ᱟᱠᱟᱫᱼᱟᱭ, ᱡᱟᱦᱟᱸᱭ ᱪᱚᱞᱚᱱ ᱟᱠᱟᱫ ᱟᱵᱚ ᱥᱟᱱᱛᱟᱞ ᱥᱚᱢᱟᱡᱽ ᱥᱟᱶᱛᱮ, ᱡᱟᱦᱟᱸ ᱞᱮᱠᱟ ᱵᱟᱲᱟᱭᱚᱜ ᱠᱟᱱᱟ, ᱱᱩᱭ ᱫᱚ ᱟᱹᱰᱤ ᱫᱤᱱ ᱨᱮᱱ ᱢᱟᱨᱮ ᱚᱞᱪᱤᱠᱤ ᱵᱤᱨᱳᱫᱷᱤ, ᱡᱟᱦᱟᱸ ᱫᱚ ᱤᱝᱨᱮᱡᱟᱜ ᱢᱟᱭᱟᱢ ᱛᱮᱱ ᱜᱚᱲᱦᱚᱱᱟᱱ ᱤᱝᱨᱮᱡᱽ ᱠᱟ ᱚᱞᱟᱫ ᱠᱟᱱᱟᱭ᱾ ᱴᱷᱤᱠ ᱜᱮᱭᱟ, ᱱᱩᱭᱟᱜ ᱧᱩᱛᱩᱢ ᱫᱚ ᱦᱩᱭᱩᱜ ᱠᱟᱱᱟ ᱥᱤᱵᱪᱚᱨᱚᱱ ᱦᱮᱢᱵᱨᱚᱢ᱾ ᱛᱚ ᱭᱟᱨ ᱜᱟᱛᱮ ᱠᱚ, ᱤᱧ ᱞᱟᱹᱭ ᱯᱮ ᱠᱟᱱᱟ, ᱱᱩᱭ ᱫᱚ ᱱᱟᱦᱟᱜ ᱚᱞᱪᱤᱠᱤ ᱵᱤᱨᱳᱫᱷ ᱛᱮ ᱵᱟᱭ ᱫᱟᱲᱮ ᱞᱮᱱᱟ ᱥᱮ ᱵᱟᱝ ᱠᱚ ᱫᱟᱲᱮᱜ ᱠᱟᱱᱟ, ᱚᱱᱟ ᱠᱷᱟᱹᱛᱤᱨ ᱛᱮ ᱠᱤᱪᱷᱩ ᱮᱡᱮᱱᱴ ᱢᱮᱱᱟᱜ ᱠᱚᱣᱟ ᱱᱚᱣᱟ ᱞᱟᱹᱜᱤᱫ ᱛᱮ, ᱱᱚᱣᱟ ᱟᱵᱚ ᱥᱟᱱᱛᱟᱞ ᱥᱚᱢᱟᱡᱽ ᱚᱯᱚᱢᱟᱱ ᱞᱟᱹᱜᱤᱫ ᱛᱮ ᱮᱡᱮᱱᱴ ᱠᱚ ᱟᱲᱟᱜ ᱟᱠᱟᱫ ᱠᱚᱣᱟ ᱡᱮ ᱵᱚᱞᱮ ᱢᱟ ᱥᱟᱱᱛᱟᱞ ᱥᱚᱢᱟᱡᱽ ᱚᱯᱚᱢᱟᱱ ᱯᱮ, ᱢᱟ ᱥᱟᱱᱛᱟᱞ ᱥᱚᱢᱟᱡᱽ ᱵᱚᱫᱱᱟᱢ ᱯᱮ, ᱛᱚᱵᱮ ᱟᱹᱱᱤᱡ ᱜᱮ ᱚᱱᱟ ᱥᱟᱱᱛᱟᱞ ᱥᱚᱢᱟᱡᱽ ᱠᱷᱚᱡ ᱟᱵᱚᱣᱟᱜ ᱫᱷᱚᱨᱚᱢ ᱛᱮ ᱥᱮ ᱟᱵᱚᱨᱮ ᱠᱚᱱᱵᱷᱟᱨᱴ ᱠᱟᱛᱮ ᱠᱚ ᱦᱤᱡᱩᱜᱚᱜᱼᱟ ᱩᱱᱠᱩ ᱥᱟᱱᱛᱟᱞ ᱥᱚᱢᱟᱡᱽ ᱨᱮᱱ ᱦᱚᱲ ᱫᱚ᱾ ᱱᱟᱦᱟᱜ ᱩᱱᱠᱩ ᱮᱡᱮᱱᱴᱟᱜ ᱦᱚᱛᱮ ᱛᱮᱜᱮ ᱱᱟᱦᱟᱜ ᱱᱩᱭᱮ ᱠᱟᱹᱢᱤᱭᱮᱫ ᱠᱟᱱᱟ᱾ ᱱᱟᱦᱟᱜ ᱢᱤᱫ ᱴᱟᱭᱤᱯ ᱨᱮᱱ ᱮᱡᱮᱱᱴ ᱠᱟᱱ ᱜᱮᱭᱟ ᱱᱩᱭ ᱦᱚᱸ᱾ ᱡᱮ ᱵᱚᱞᱮ ᱱᱚᱝᱠᱟ ᱯᱷᱮᱥᱵᱩᱠ ᱯᱮᱡᱽ ᱨᱮ ᱱᱚᱝᱠᱟ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮ ᱱᱚᱝᱠᱟᱱᱟᱜ ᱮ ᱯᱳᱥᱴ ᱠᱟᱜᱼᱟ, ᱱᱚᱝᱠᱟᱱᱟᱜ ᱮ ᱯᱳᱥᱴ ᱠᱟᱜᱼᱟ, ᱥᱟᱹᱨᱤᱜᱮ ᱟᱯᱮ ᱦᱚᱸ ᱟᱹᱰᱤ ᱫᱩᱠ ᱯᱮ ᱟᱹᱭᱠᱟᱹᱣᱟ ᱟᱨ ᱟᱹᱰᱤ ᱠᱷᱟᱨᱟᱯ ᱯᱮ ᱟᱹᱭᱠᱟᱹᱣᱟ ᱟᱨ ᱟᱹᱰᱤ ᱵᱟᱹᱲᱤᱡ ᱯᱮ ᱟᱹᱭᱠᱟᱹᱣᱟ᱾ ᱤᱧ ᱧᱮᱞ ᱠᱮᱫᱟ, ᱡᱟᱵ ᱜᱮ ᱤᱧ ᱚᱱᱟ ᱚᱞ ᱤᱧ ᱧᱮᱞ ᱠᱮᱫᱟ, ᱤᱧᱟᱹᱜ ᱦᱚᱲᱢᱚ ᱨᱮᱱᱟᱜ ᱢᱟᱭᱟᱢ ᱞᱚᱞᱚᱭᱮᱱ ᱛᱤᱧᱟ᱾ ᱴᱷᱤᱠ ᱤᱧ ᱞᱮᱠᱟᱜᱮ ᱟᱯᱮᱭᱟᱜ ᱡᱟᱦᱟᱸ ᱦᱚᱲᱢᱚ ᱨᱮᱱᱟᱜ ᱢᱟᱭᱟᱢ ᱠᱟᱱᱟ, ᱥᱟᱹᱨᱤᱜᱮ ᱡᱩᱫᱤ ᱟᱯᱮ ᱥᱟᱹᱨᱤ ᱥᱟᱱᱛᱟᱲ ᱠᱟᱱᱟ ᱯᱮ, ᱟᱯᱮᱭᱟᱜ ᱢᱟᱭᱟᱢ ᱦᱚᱸ ᱞᱚᱞᱚᱜ ᱜᱮᱭᱟ᱾ ᱦᱮᱸ ᱜᱟᱛᱮ ᱠᱚ, ᱱᱚᱣᱟ ᱡᱟᱦᱟᱸ ᱠᱟᱛᱷᱟᱧ ᱞᱟᱹᱭᱮᱫ ᱠᱟᱱᱟ ᱟᱨ ᱡᱟᱦᱟᱸ ᱤᱧ ᱜᱟᱞᱢᱟᱨᱟᱜ ᱠᱟᱱᱟ, ᱟᱹᱰᱤ ᱥᱟᱹᱨᱤ ᱥᱟᱹᱨᱤᱧ ᱜᱟᱞᱢᱟᱨᱟᱜ ᱠᱟᱱᱟ᱾ ᱠᱟᱨᱚᱱ ᱪᱮᱫᱟᱜ, ᱱᱚᱣᱟ ᱡᱟᱦᱟᱸ ᱵᱷᱤᱰᱤᱭᱳ ᱠᱟᱱᱟ, ᱢᱩᱪᱟᱹᱫ ᱫᱷᱟᱹᱨᱤᱡ ᱯᱮ ᱧᱮᱞ ᱞᱮᱠᱷᱟᱡ ᱜᱮᱯᱮ ᱵᱩᱡᱷᱟᱹᱣ ᱫᱟᱲᱮᱭᱟᱜᱼᱟ ᱡᱮ ᱪᱮᱫᱟᱜ ᱩᱱᱟᱹᱜ ᱠᱟᱡᱟᱠ ᱢᱟᱭᱟᱢ ᱞᱚᱞᱚ ᱟᱠᱟᱱ ᱛᱤᱧᱟ ᱛᱮᱦᱮᱧ᱾ ᱱᱩᱭ ᱡᱟᱦᱟᱸ ᱥᱟᱭᱤᱰ ᱨᱮᱵᱚᱱ ᱧᱮᱞ ᱧᱟᱢᱮ ᱠᱟᱱᱟ, ᱱᱩᱭ ᱥᱩᱠᱨᱤ ᱦᱚᱯᱚᱱ, ᱤᱝᱨᱮᱡᱽ ᱠᱤ ᱚᱞᱟᱫ, ᱤᱝᱨᱮᱡᱽ ᱛᱮᱱ, ᱤᱝᱨᱮᱡᱟᱜ ᱢᱟᱭᱟᱢ ᱛᱮᱱ ᱜᱚᱲᱦᱚᱱᱟᱱ ᱤᱝᱨᱮᱡᱽ ᱦᱚᱯᱚᱱ, ᱡᱟᱦᱟᱸ ᱫᱚ ᱰᱩᱯᱞᱤᱠᱮᱴ ᱥᱟᱱᱛᱟᱞ, ᱡᱟᱦᱟᱸ ᱫᱚ ᱚᱞᱪᱤᱠᱤ ᱵᱤᱨᱳᱫᱷ ᱛᱮ ᱵᱟᱭ ᱫᱟᱲᱮ ᱞᱮᱱᱛᱮ ᱱᱟᱦᱟᱜ ᱩᱞᱴᱟᱹ ᱯᱟᱞᱴᱟ ᱵᱟᱹᱲᱤᱡ ᱵᱟᱹᱲᱤᱡ ᱟᱵᱚ ᱚᱞᱪᱤᱠᱤ ᱚᱞ ᱜᱩᱨᱩ ᱡᱟᱦᱟᱸᱭ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮ ᱯᱳᱥᱴ ᱮᱫ ᱠᱟᱱᱟ᱾ ᱟᱹᱰᱤ ᱵᱟᱹᱲᱤᱡ ᱵᱟᱹᱲᱤᱡ᱾ ᱥᱟᱹᱨᱤᱱᱟᱜ ᱜᱟᱛᱮ ᱠᱚ, ᱤᱧ ᱞᱟᱹᱭ ᱯᱮᱭᱟ ᱱᱚᱣᱟ ᱵᱷᱤᱰᱤᱭᱳ ᱨᱮ ᱵᱩᱡᱷᱟᱹᱣ ᱧᱟᱢ ᱫᱟᱲᱮᱭᱟᱜ ᱯᱮ ᱡᱮ ᱵᱚᱞᱮ ᱥᱟᱹᱨᱤᱜᱮ ᱟᱹᱰᱤ ᱵᱟᱹᱲᱤᱡ ᱵᱟᱹᱲᱤᱡ ᱮ ᱠᱚᱢᱮᱱᱴ ᱠᱟᱜᱼᱟ᱾ ᱤᱧ ᱥᱯᱚᱥᱴᱚ ᱵᱷᱟᱵᱮ ᱵᱟᱝ ᱯᱮ ᱯᱟᱲᱦᱟᱣ ᱫᱟᱲᱮᱭᱟᱜᱼᱟ, ᱡᱟᱦᱟᱸᱭ ᱵᱚᱭᱦᱟ ᱤᱧ ᱯᱟᱲᱦᱟᱣ ᱠᱟᱛᱮᱧ ᱟᱸᱡᱚᱢ ᱯᱮᱭᱟ ᱡᱮ ᱵᱚᱞᱮ ᱪᱮᱫ ᱮ ᱚᱞ ᱠᱟᱜᱼᱟ ᱚᱱᱟ ᱠᱚᱢᱮᱱᱴ ᱨᱮ, ᱡᱟᱦᱟᱸ ᱫᱚ ᱯᱷᱮᱥᱵᱩᱠ ᱥᱴᱳᱨᱤ ᱨᱮ ᱥᱮ ᱯᱷᱮᱥᱵᱩᱠ ᱯᱮᱡᱽ ᱨᱮ ᱱᱟᱦᱟᱜ ᱥᱯᱚᱥᱴᱚ ᱵᱷᱟᱵᱮ ᱱᱚᱝᱠᱟᱭ ᱚᱞᱮᱫ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱚᱞ ᱟᱠᱟᱫ ᱟᱭ, ᱚᱞ ᱵᱚᱱ ᱧᱮᱞ ᱢᱟᱲᱟᱝᱟ, ᱩᱱᱤ ᱪᱮᱫ ᱮ ᱯᱳᱥᱴ ᱠᱟᱜᱼᱟ, ᱚᱱᱟ ᱯᱳᱥᱴ ᱵᱚᱱ ᱧᱮᱞ ᱢᱟᱲᱟᱝᱟ, ᱟᱨ ᱵᱟᱝᱠᱷᱟᱡ ᱟᱯᱮ ᱯᱮ ᱢᱮᱱᱟ ᱱᱩᱭ ᱵᱚᱭᱦᱟ ᱫᱚ ᱟᱹᱣᱲᱤ ᱜᱮ ᱠᱟᱛᱷᱟᱜ ᱠᱟᱱᱟ ᱥᱮ ᱜᱟᱞᱢᱟᱨᱟᱜ ᱠᱟᱱᱟ᱾ ᱟᱹᱣᱲᱤ ᱜᱮ ᱫᱚ ᱵᱟᱝ, ᱥᱟᱹᱨᱤᱜᱮ ᱤᱧ ᱡᱟᱦᱟᱸᱧ ᱩᱫᱩᱜ ᱟᱯᱮᱭᱟ ᱚᱱᱟ ᱫᱚ ᱥᱟᱹᱨᱤ ᱠᱟᱛᱷᱟ ᱠᱟᱱᱟ᱾ ᱤᱧ ᱯᱟᱲᱦᱟᱣ ᱠᱟᱛᱮ ᱦᱚᱸᱧ ᱟᱸᱡᱚᱢ ᱟᱯᱮᱭᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ, ᱟᱯᱮᱭᱟᱜ ᱥᱚᱢᱚᱭ ᱵᱮᱨᱵᱟᱫ ᱵᱟᱝ ᱠᱟᱛᱮ ᱱᱟᱦᱟᱜ ᱚᱱᱟ ᱯᱳᱥᱴ ᱵᱚᱱ ᱧᱮᱞ ᱢᱟᱲᱟᱝ ᱠᱟᱜ ᱞᱮᱜᱮ ᱟᱨ ᱵᱚᱱ ᱯᱟᱲᱦᱟᱣ ᱢᱟᱲᱟᱝ ᱠᱟᱜ ᱞᱮᱜᱮ, ᱛᱟᱨ ᱱᱟᱦᱟᱜ ᱵᱚᱱ ᱠᱟᱛᱷᱟᱜ ᱠᱟᱱᱟ᱾ ᱛᱚ ᱭᱟᱨ ᱜᱟᱛᱮ ᱠᱚ, ᱡᱟᱦᱟᱸᱭ ᱯᱳᱥᱴ ᱠᱟᱜᱼᱟ ᱚᱱᱟ ᱯᱟᱲᱦᱟᱣ ᱠᱟᱛᱮᱧ ᱟᱸᱡᱚᱢ ᱯᱮ ᱠᱟᱱᱟ, ᱟᱨ ᱡᱟᱦᱟᱸ ᱤᱧ ᱯᱟᱲᱦᱟᱜ ᱠᱟᱱᱟ ᱱᱟᱦᱟᱜ ᱚᱱᱟ ᱥᱟᱭᱤᱰ ᱥᱠᱨᱤᱱ ᱨᱮ ᱧᱮᱞ ᱛᱟᱵᱚᱱ ᱯᱮ, ᱴᱷᱤᱠ ᱜᱮᱭᱟ? ᱛᱚ ᱱᱚᱰᱮ ᱯᱳᱥᱴ ᱠᱟᱜᱼᱟ ᱥᱤᱵ ᱪᱚᱨᱚᱱ ᱦᱮᱢᱵᱨᱚᱢ, ᱟᱯᱮ ᱯᱮ ᱧᱮᱞ ᱫᱟᱲᱮᱭᱟᱜ ᱠᱟᱱᱟ ᱥᱟᱭᱤᱰ ᱥᱠᱨᱤᱱ ᱨᱮ ᱡᱮ "रघुनाथ मुर्मू बहनचोद है, इस बात में किसी को कोई शक है तो कमेंट में आपत्ति दर्ज कराए, गांड फाड़ दूंगा कमेंट में", ᱱᱚᱣᱟ ᱠᱟᱛᱷᱟᱭ ᱢᱮᱱ ᱦᱚᱪᱚᱭᱮᱫᱟ᱾ ᱛᱚ ᱟᱯᱮ ᱯᱮ ᱦᱩᱫᱤᱥ ᱫᱟᱲᱮᱭᱟᱜ ᱠᱟᱱᱟ ᱚᱠᱟ ᱞᱮᱠᱟᱱ ᱵᱟᱦᱮᱱᱪᱚᱫ ᱦᱚᱲ ᱠᱟᱱᱟᱭ᱾ ᱟᱯᱮ ᱯᱮ ᱦᱩᱫᱤᱥ ᱫᱟᱲᱮᱭᱟᱜ ᱠᱟᱱᱟ, ᱜᱩᱱᱟᱹᱱ ᱫᱟᱲᱮᱭᱟᱜ ᱠᱟᱱᱟ ᱯᱮ, ᱱᱩᱭ ᱡᱟᱦᱟᱸ ᱥᱤᱵ ᱪᱚᱨᱚᱱ ᱦᱮᱢᱵᱨᱚᱢ ᱵᱷᱳᱥᱲᱤ ᱵᱟᱞᱟ, ᱱᱩᱭ ᱵᱷᱳᱥᱲᱤ ᱵᱟᱞᱟ ᱱᱚᱝᱠᱟ ᱥᱟᱦᱚᱥ ᱚᱠᱚᱭ ᱮᱢᱟᱣᱟᱫᱮᱭᱟ ᱥᱮ ᱱᱚᱝᱠᱟ ᱯᱟᱣᱟᱨ ᱚᱠᱚᱭ ᱮᱢᱟᱣᱟᱫᱮᱭᱟ, ᱚᱠᱚᱭᱟᱜ ᱯᱟᱨᱢᱤᱥᱚᱱ ᱛᱮ ᱱᱚᱣᱟ ᱠᱚᱭ ᱯᱳᱥᱴ ᱮᱫ ᱠᱟᱱᱟ? ᱛᱚ ᱱᱩᱭ ᱥᱩᱣᱟᱹᱨ ᱠᱮ ᱚᱞᱟᱫ, ᱵᱷᱳᱥᱲᱤ ᱠᱟ ᱵᱟᱪᱪᱟ, ᱵᱷᱳᱥᱲᱤ ᱠᱟ ᱚᱞᱟᱫ, ᱤᱧ ᱢᱮᱛᱟᱭ ᱠᱟᱱᱟ, ᱟᱢ ᱡᱩᱫᱤ ᱫᱚᱢ ᱢᱮᱱᱟᱜ ᱛᱟᱢᱟ, ᱟᱢ ᱤᱭᱩᱴᱩᱵᱽ ᱵᱮᱱᱟᱣ ᱢᱮ ᱟᱨ ᱢᱟ ᱯᱳᱥᱴ ᱢᱮ, ᱟᱢ ᱟᱯᱞᱳᱰ ᱢᱮ ᱤᱭᱩᱴᱩᱵᱽ ᱨᱮ᱾ ᱦᱮᱨᱮᱞ ᱡᱩᱫᱤ ᱠᱟᱱ ᱠᱷᱟᱡ ᱮᱢ ᱱᱚᱝᱠᱟ ᱦᱤᱡᱲᱟᱹ ᱞᱮᱠᱟ ᱫᱚ, ᱟᱢ ᱫᱚ ᱯᱷᱮᱥᱵᱩᱠ ᱨᱮᱫᱚ ᱟᱞᱚᱢ ᱯᱳᱥᱴ ᱵᱟᱲᱟᱭᱟ᱾ ᱤᱧ ᱞᱟᱹᱭᱟᱢ ᱠᱟᱱᱟ, ᱡᱟᱢᱵᱽᱲᱤ ᱱᱟᱹᱛᱷᱩ ᱠᱟᱱᱟᱭᱮᱢ, ᱨᱚᱦᱚᱲ ᱡᱚᱡᱚ ᱠᱟᱱᱟᱭᱮᱢ᱾ ᱟᱢ ᱡᱩᱫᱤ ᱦᱤᱢᱢᱚᱛ ᱢᱮᱱᱟᱜ ᱛᱟᱢᱟ, ᱤᱭᱩᱴᱩᱵᱽ ᱨᱮ ᱦᱤᱡᱩᱜᱚᱢ, ᱦᱮᱡ ᱠᱟᱛᱮ ᱟᱢ ᱢᱚᱠᱟᱵᱞᱟᱜ ᱢᱮ ᱟᱞᱮ ᱥᱟᱶᱛᱮ, ᱴᱷᱤᱠ ᱜᱮᱭᱟ? ᱟᱢ ᱡᱟᱦᱟᱸ ᱞᱮᱠᱟ ᱦᱤᱡᱲᱟᱹ ᱞᱮᱠᱟ ᱯᱷᱮᱥᱵᱩᱠ ᱯᱮᱡᱽ ᱨᱮᱢ ᱯᱳᱥᱴ ᱵᱟᱲᱟᱭᱮᱫᱟ, ᱱᱚᱣᱟ ᱫᱚ ᱵᱷᱟᱞᱤ ᱵᱟᱢ ᱠᱟᱹᱢᱤᱭᱮᱫᱟ᱾ ᱱᱚᱣᱟ ᱫᱚ ᱚᱠᱚᱭ ᱠᱟᱹᱢᱤᱭᱟ? ᱚᱠᱚᱭ ᱦᱤᱡᱲᱟᱹ ᱠᱟᱱᱟᱭ, ᱩᱱᱠᱩ ᱠᱚ ᱠᱟᱹᱢᱤᱭᱟ᱾ ᱛᱚ ᱜᱟᱛᱮ ᱠᱚ, ᱧᱮᱞ ᱠᱮᱫᱟ ᱯᱮ, ᱪᱚᱞᱚ ᱫᱚᱥᱟᱨ ᱯᱳᱥᱴ, ᱡᱟᱦᱟᱸ ᱫᱚ ᱫᱚᱥᱟᱨᱟᱜ ᱮ ᱯᱳᱥᱴ ᱠᱟᱜᱼᱟ, ᱚᱱᱟ ᱦᱚᱸᱵᱚᱱ ᱧᱮᱞ ᱠᱟᱜ ᱞᱮᱜᱮ᱾ ᱛᱚ ᱭᱟᱨ ᱜᱟᱛᱮ ᱠᱚ, ᱟᱯᱮ ᱯᱮ ᱧᱮᱞ ᱫᱟᱲᱮᱭᱟᱜ ᱠᱟᱱᱟ ᱡᱮ ᱵᱚᱞᱮ ᱱᱚᱰᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱫᱚ ᱪᱤᱛᱟᱹᱨ ᱠᱟᱱᱟ, ᱚᱱᱟ ᱥᱟᱶᱛᱮ ᱠᱤᱪᱷᱩ ᱢᱚᱡᱽ ᱢᱚᱡᱽ ᱠᱟᱛᱷᱟ ᱚᱞ ᱠᱚᱨᱟ ᱢᱮᱱᱟᱜᱼᱟ᱾ ᱡᱟᱦᱟᱸ ᱞᱮᱠᱟ ᱚᱞ ᱢᱮᱱᱟᱜᱼᱟ, ᱱᱚᱰᱮ ᱚᱞ ᱢᱮᱱᱟᱜᱼᱟ, "अगर आप अपनी भाषा, संस्कृत, लिपि और धर्म भूल गए तो आपका अस्तित्व भी खत्म हो जाएगा, ᱜᱩᱨᱩ ᱜᱚᱢᱠᱮ ᱨᱚᱜᱷᱩᱱᱟᱛᱷ ᱢᱩᱨᱢᱩ᱾" ᱚᱱᱟ ᱪᱮᱛᱟᱱ ᱨᱮ ᱪᱮᱫ ᱚᱞ ᱢᱮᱱᱟᱜᱼᱟ? ᱱᱩᱭ ᱵᱷᱳᱥᱲᱤ ᱵᱟᱞᱟ ᱥᱤᱵᱪᱚᱨᱚᱱ ᱦᱮᱢᱵᱨᱚᱢ ᱡᱮ ᱱᱚᱣᱟᱭ ᱚᱞ ᱟᱠᱟᱜᱼᱟ, ᱦᱚᱲ ᱦᱚᱯᱚᱱ, ᱞᱩᱲᱭᱩᱫ ᱦᱚᱲᱟᱜ ᱪᱮᱛᱟᱱ ᱨᱮ ᱚᱞ ᱢᱮᱱᱟᱜᱼᱟ, ᱥᱯᱚᱥᱴᱚ ᱵᱷᱟᱵᱮ ᱧᱮᱞ ᱯᱮ ᱱᱟᱦᱟᱜ, ᱤᱧ ᱚᱱᱟ ᱢᱟᱨᱠ ᱤᱧ ᱮᱢ ᱠᱟᱜ ᱠᱟᱱᱟ, ᱞᱩᱲᱭᱩᱫ ᱦᱚᱲᱟᱜ ᱞᱩᱲᱭᱩᱫ ᱠᱟᱛᱷᱟ᱾ ᱛᱚ ᱱᱚᱣᱟ ᱫᱚ ᱞᱩᱲᱭᱩᱫ ᱠᱟᱛᱷᱟᱭ ᱢᱮᱛᱟᱣ ᱫᱟ᱾ ᱱᱚᱣᱟ ᱡᱟᱦᱟᱸ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱜᱼᱟ ᱥᱮ ᱠᱟᱛᱷᱟᱭ ᱞᱟᱹᱭ ᱦᱚᱪᱚᱭᱮᱫᱟ, ᱥᱮ ᱡᱟᱦᱟᱸ ᱞᱮᱠᱟ ᱩᱱᱤᱭᱟᱜ ᱪᱤᱛᱟᱹᱨ ᱥᱟᱶᱛᱮ ᱚᱞ ᱠᱚᱨᱟ ᱢᱮᱱᱟᱜᱼᱟ, ᱢᱤᱫᱴᱮᱡ ᱵᱩᱡᱷᱟᱹᱣᱟᱱ ᱠᱟᱛᱷᱟ, ᱟᱵᱚ ᱥᱚᱢᱟᱡᱽ ᱨᱮ ᱵᱟᱠᱷᱨᱟ ᱛᱮ ᱵᱩᱡᱷᱟᱹᱣᱟᱱ ᱠᱟᱛᱷᱟ ᱚᱞ ᱢᱮᱱᱟᱜᱼᱟ, ᱡᱮ ᱵᱚᱞᱮ ᱟᱭᱢᱟ ᱟᱭᱢᱟ ᱦᱚᱲ ᱠᱚ ᱯᱟᱲᱦᱟᱣ ᱠᱟᱛᱮ ᱠᱚ ᱵᱩᱡᱷᱟᱹᱣ ᱫᱟᱲᱮᱭᱟᱜᱼᱟ ᱟᱨ ᱠᱚ ᱵᱟᱲᱟᱭ ᱫᱟᱲᱮᱭᱟᱜᱼᱟ ᱟᱨ ᱠᱚ ᱪᱮᱫ ᱫᱟᱲᱮᱭᱟᱜᱼᱟ᱾ ᱛᱚᱵᱮ ᱱᱚᱣᱟ ᱠᱟᱛᱷᱟ ᱫᱚ ᱱᱩᱭᱮ ᱢᱮᱱᱫᱟ ᱡᱮ ᱵᱚᱞᱮ ᱱᱚᱰᱮ ᱥᱯᱚᱥᱴᱚ ᱵᱷᱟᱵᱮ ᱱᱚᱰᱮ ᱢᱮᱱᱫᱟ ᱞᱩᱲᱭᱩᱫ ᱦᱚᱲᱟᱜ ᱞᱩᱲᱭᱩᱫ ᱠᱟᱛᱷᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱱᱩᱭ ᱚᱠᱟ ᱞᱮᱠᱟ ᱟᱵᱚ ᱪᱮᱛᱟᱱ ᱨᱮ ᱥᱚᱛᱨᱩᱛᱟᱭ ᱠᱟᱹᱢᱤᱭᱮᱫᱟ᱾ ᱟᱵᱚ ᱥᱚᱢᱟᱡᱽ ᱨᱮ ᱛᱟᱦᱮᱸ ᱠᱟᱛᱮ ᱜᱮ ᱟᱵᱚ ᱥᱚᱛᱨᱩᱛᱟᱭ ᱠᱟᱹᱢᱤᱭᱮᱫᱟ᱾ ᱱᱟᱦᱟᱜ ᱤᱧ ᱢᱮᱛᱟᱢ ᱠᱟᱱᱟ ᱥᱤᱵᱪᱚᱨᱚᱱ ᱦᱮᱢᱵᱨᱚᱢ, ᱟᱢ ᱫᱚ ᱚᱱᱟ ᱦᱮᱢᱵᱨᱚᱢ ᱵᱟᱫ ᱠᱟᱛᱮ ᱱᱟᱦᱟᱜ ᱤᱝᱨᱮᱡᱟᱜ ᱴᱟᱭᱴᱮᱞ ᱜᱮ ᱞᱟᱜᱟᱣ ᱢᱮ, ᱚᱱᱟ ᱜᱮ ᱵᱮᱴᱟᱨᱚᱜᱼᱟ᱾ ᱠᱟᱨᱚᱱ ᱪᱮᱫᱟᱜ ᱥᱮ ᱟᱢ ᱫᱚ ᱦᱚᱲᱟᱜ ᱴᱟᱭᱴᱮᱞ ᱦᱟᱛ ᱠᱟᱛᱮ, ᱦᱚᱲᱟᱜ ᱵᱷᱟᱥᱟ ᱛᱮ ᱨᱚᱲ ᱠᱟᱛᱮ, ᱦᱚᱲᱟᱜ ᱥᱚᱢᱟᱡᱽ ᱨᱮ ᱛᱟᱦᱮᱸ ᱠᱟᱛᱮ, ᱦᱚᱲ ᱴᱷᱮᱱ ᱵᱚᱭᱦᱟ ᱨᱩᱯ ᱛᱮ ᱛᱟᱦᱮᱸ ᱠᱟᱛᱮ ᱟᱢ ᱟᱞᱮ ᱥᱟᱶᱛᱟ ᱥᱚᱢᱟᱡᱽ ᱜᱮᱢ ᱚᱯᱚᱢᱟᱱᱮᱫ ᱠᱟᱱᱟᱢ ᱟᱨᱮᱢ ᱵᱚᱫᱱᱟᱢᱮᱫ ᱠᱟᱱᱟ᱾ ᱱᱚᱣᱟ ᱠᱤ ᱵᱮᱥᱮᱢ ᱠᱟᱹᱢᱤᱭᱮᱫᱟ ᱥᱮ ᱵᱷᱟᱞᱤᱢ ᱠᱟᱹᱢᱤᱭᱮᱫᱟ? ᱢᱟ ᱛᱷᱚᱲᱟ ᱜᱟᱱ ᱞᱟᱹᱭ ᱢᱮ᱾ ᱟᱢ ᱡᱩᱫᱤ ᱠᱷᱮᱢᱚᱛᱟ ᱢᱮᱱᱟᱜ ᱛᱟᱢᱟ, ᱟᱢ ᱦᱤᱡᱲᱟᱹ ᱞᱮᱠᱟ ᱯᱷᱮᱥᱵᱩᱠ ᱨᱮᱫᱚ ᱟᱞᱚᱢ ᱵᱷᱩᱜ ᱵᱟᱲᱟᱭᱟ, ᱤᱱᱥᱴᱟᱜᱨᱟᱢ ᱠᱚᱨᱮ ᱫᱚ ᱟᱞᱚᱢ ᱵᱷᱩᱜ ᱵᱟᱲᱟᱭᱟ᱾ ᱟᱢ ᱡᱩᱫᱤ ᱫᱚᱢ ᱢᱮᱱᱟᱜ ᱛᱟᱢᱟ, ᱤᱭᱩᱴᱩᱵᱽ ᱨᱮ ᱦᱤᱡᱩᱜ ᱢᱮ, ᱵᱷᱤᱰᱤᱭᱳ ᱵᱮᱱᱟᱣ ᱢᱮ, ᱵᱷᱤᱰᱤᱭᱳ ᱵᱮᱱᱟᱣ ᱠᱟᱛᱮ ᱟᱢ ᱟᱲᱟᱜᱽ ᱢᱮ᱾ ᱟᱢ ᱡᱩᱫᱤ ᱠᱷᱚᱢᱚᱛᱟ ᱢᱮᱱᱟᱜ ᱛᱟᱢ ᱠᱷᱟᱡ, ᱴᱷᱤᱠ ᱜᱮᱭᱟ, ᱟᱢ ᱞᱮᱠᱟ ᱦᱤᱡᱲᱟᱹ ᱠᱟᱜ ᱚᱞᱟᱫ ᱫᱚᱞᱮ ᱵᱟᱝ ᱠᱟᱱᱟ, ᱟᱢ ᱞᱮᱠᱟ ᱥᱩᱠᱨᱤ ᱦᱚᱯᱚᱱ ᱫᱚᱞᱮ ᱵᱟᱝ ᱠᱟᱱᱟ, ᱟᱢ ᱞᱮᱠᱟ ᱤᱝᱨᱮᱡᱽ ᱠᱟᱜ ᱚᱞᱟᱫ ᱫᱚᱞᱮ ᱵᱟᱝ ᱠᱟᱱᱟ᱾ ᱟᱢ ᱫᱚ ᱦᱮᱢᱵᱨᱚᱢ ᱚᱪᱚᱜ ᱠᱟᱛᱮ ᱟᱢ ᱤᱝᱨᱮᱡᱽ ᱟᱜ ᱧᱩᱛᱩᱢ ᱡᱟᱦᱟᱸ ᱴᱟᱭᱴᱮᱞ ᱠᱟᱱᱟ ᱚᱱᱟ ᱜᱮ ᱞᱟᱜᱟᱣ ᱢᱮ, ᱚᱱᱟ ᱜᱮ ᱵᱮᱴᱟᱨᱚᱜᱼᱟ᱾ ᱠᱟᱨᱚᱱ ᱪᱮᱫᱟᱜ ᱥᱮ ᱟᱢ ᱚᱱᱟ ᱦᱮᱢᱵᱨᱚᱢ ᱧᱩᱛᱩᱢ ᱟᱢᱟᱜ ᱡᱳᱜᱽᱜᱚᱛᱟ ᱜᱮ ᱟᱹᱣᱨᱤᱭᱟᱜᱼᱟ᱾ ᱛᱚ ᱜᱟᱛᱮ ᱠᱚ, ᱱᱩᱭ ᱡᱟᱦᱟᱸ ᱥᱤᱵᱪᱚᱨᱚᱱ ᱦᱮᱢᱵᱨᱚᱢ ᱧᱩᱛᱩᱢ ᱛᱮᱵᱚᱱ ᱪᱤᱱᱦᱟᱹᱣ ᱤᱫᱤ ᱠᱟᱱᱟ ᱱᱩᱭ ᱦᱚᱲ, ᱱᱩᱭ ᱦᱚᱲ ᱫᱚ ᱠᱟᱴᱴᱟᱨ ᱚᱞᱪᱤᱠᱤ ᱵᱤᱨᱳᱫᱷᱤ ᱠᱟᱱᱟᱭ᱾ ᱠᱟᱴᱴᱟᱨ ᱚᱞᱪᱤᱠᱤ ᱵᱤᱨᱳᱫᱷᱤ ᱠᱟᱱᱟᱭ᱾ ᱱᱩᱭ ᱫᱚ ᱚᱞᱪᱤᱠᱤ ᱵᱤᱨᱳᱫᱷ ᱛᱮ ᱵᱟᱝ ᱮ ᱫᱟᱲᱮᱭᱟᱜ ᱠᱟᱱ ᱠᱟᱨᱚᱱ ᱛᱮ ᱩᱞᱴᱟᱹ ᱯᱟᱞᱴᱟ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ ᱠᱚᱢᱮᱱᱴ ᱮᱫ ᱠᱟᱱᱟ ᱥᱮ ᱦᱚᱲ ᱵᱷᱚᱲᱠᱟᱣ ᱥᱮᱱᱟᱜ ᱪᱮᱥᱴᱟᱭᱮᱫᱟ᱾ ᱱᱩᱭ ᱥᱩᱠᱨᱤ ᱦᱚᱯᱚᱱ, ᱴᱷᱤᱠ ᱜᱮᱭᱟ? ᱟᱢ ᱡᱩᱫᱤ ᱦᱤᱢᱢᱚᱛ ᱢᱮᱱᱟᱜ ᱛᱟᱢᱟ, ᱟᱢ ᱵᱷᱤᱰᱤᱭᱳ ᱵᱮᱱᱟᱣ ᱢᱮ ᱟᱨ ᱯᱳᱥᱴ ᱢᱮ᱾ ᱦᱤᱡᱲᱟᱹ ᱞᱮᱠᱟ ᱫᱚ ᱚᱞ ᱠᱟᱛᱮ ᱫᱚ ᱯᱷᱮᱥᱵᱩᱠ ᱯᱮᱡᱽ ᱨᱮᱫᱚ ᱟᱞᱚᱢ ᱯᱳᱥᱴ ᱵᱟᱲᱟᱭᱟ, ᱴᱷᱤᱠ ᱜᱮᱭᱟ? ᱟᱢ ᱱᱚᱣᱟ ᱡᱟᱦᱟᱸ ᱟᱢ ᱚᱞ ᱟᱠᱟᱫᱼᱟ, ᱩᱥᱟᱹᱨᱟᱢ ᱢᱮᱴᱟᱣᱟ, ᱟᱨ ᱵᱟᱝᱠᱷᱟᱱ ᱟᱢ ᱪᱮᱛᱟᱱ ᱨᱮ ᱮᱠᱥᱮᱱ ᱥᱮ ᱱᱚᱝᱠᱟ ᱛᱷᱟᱱᱟ ᱨᱮ FIR ᱫᱟᱨᱡᱽ ᱦᱩᱭ ᱫᱟᱲᱮᱭᱟᱜᱼᱟ᱾ ᱠᱟᱨᱚᱱ ᱪᱮᱫᱟᱜ ᱥᱮ ᱤᱧᱟᱹᱜ ᱡᱚᱛᱚ ᱵᱚᱭᱦᱟ ᱴᱷᱮᱱ ᱨᱤᱠᱩᱭᱮᱥᱴ ᱢᱮᱱᱟᱜᱼᱟ ᱟᱨ ᱱᱮᱦᱚᱨ ᱢᱮᱱᱟᱜᱼᱟ, ᱱᱩᱭ ᱡᱟᱦᱟᱸ ᱥᱤᱵᱪᱚᱨᱚᱱ ᱦᱮᱢᱵᱨᱚᱢ ᱧᱩᱛᱩᱢᱟᱱ ᱡᱟᱦᱟᱸᱭ ᱦᱚᱲ ᱵᱚᱱ ᱡᱟᱢᱲᱤ ᱱᱟᱹᱛᱷᱩ ᱵᱚᱱ ᱧᱮᱞ ᱠᱮᱫᱮᱭᱟ, ᱨᱚᱦᱚᱲ ᱡᱚᱡᱚ ᱵᱚᱱ ᱧᱮᱞ ᱠᱮᱫᱮᱭᱟ, ᱱᱩᱭ ᱨᱚᱦᱚᱲ ᱡᱚᱡᱚ ᱫᱚ ᱠᱟᱱᱟᱭ ᱱᱟᱦᱟᱜ ᱟᱵᱚ ᱡᱷᱟᱲᱠᱷᱚᱸᱰ ᱯᱚᱱᱚᱛ ᱨᱮᱱ ᱥᱟᱦᱮᱵᱽᱜᱚᱸᱡᱽ ᱡᱮᱞᱟ ᱨᱮᱱ ᱠᱟᱱᱟᱭ᱾ ᱛᱚ ᱨᱚᱦᱚᱲ ᱡᱚᱡᱚ, ᱟᱢ ᱱᱚᱣᱟ ᱜᱤᱧ ᱢᱮᱛᱟᱢ ᱠᱟᱱᱟ, ᱡᱟᱢᱲᱤ ᱱᱟᱹᱛᱷᱩ, ᱡᱮ ᱟᱢ ᱥᱮᱸᱫᱽᱨᱟ ᱧᱟᱢ ᱢᱮ ᱫᱚ ᱴᱟᱭᱤᱢ ᱫᱚ ᱵᱟᱝ ᱞᱟᱜᱟᱣ ᱞᱮᱭᱟ᱾ ᱟᱞᱚᱢ ᱜᱩᱱᱟᱹᱱᱚᱜᱼᱟ ᱡᱮ ᱤᱧ ᱟᱹᱰᱤ ᱪᱩᱠᱩ ᱨᱮ ᱢᱤᱱᱟᱹᱧᱟ ᱟᱨ ᱟᱹᱰᱤ ᱪᱩᱠᱩ ᱪᱩᱠᱩ ᱛᱮᱧ ᱯᱳᱥᱴᱟ ᱟᱨᱤᱧ ᱟᱲᱟᱜᱟ ᱟᱨ ᱟᱢ ᱵᱟᱞᱮ ᱧᱟᱢ ᱢᱮᱭᱟ᱾ ᱛᱚ ᱤᱧᱟᱹᱜ ᱨᱤᱠᱩᱭᱮᱥᱴ ᱢᱮᱱᱟᱜᱼᱟ, ᱱᱮᱦᱚᱨ ᱢᱮᱱᱟᱜᱼᱟ, ᱱᱚᱝᱠᱟᱱ ᱠᱚ ᱦᱚᱲᱟᱜ ᱧᱩᱛᱩᱢ ᱨᱮ ᱟᱵᱚ FIR ᱫᱟᱨᱡᱽ ᱞᱟᱜᱟᱣ ᱵᱚᱱᱟ᱾ ᱠᱟᱨᱚᱱ ᱪᱮᱫᱟᱜ ᱥᱮ ᱱᱩᱭ ᱡᱟᱦᱟᱸ ᱡᱟᱢᱲᱤ ᱱᱟᱹᱛᱷᱩ ᱠᱟᱱᱟᱭ, ᱱᱩᱭ ᱫᱚ ᱥᱟᱦᱮᱵᱽᱜᱚᱸᱡᱽ ᱡᱮᱞᱟ ᱨᱮᱱ ᱠᱟᱱᱟᱭ᱾ ᱦᱮᱸ ᱜᱟᱛᱮ ᱠᱚ, ᱛᱚᱵᱮ ᱱᱩᱭ ᱯᱨᱚᱛᱤᱴᱤ ᱡᱮᱞᱟ ᱨᱮ ᱱᱩᱭᱟᱜ ᱧᱩᱛᱩᱢ ᱛᱮ FIR ᱫᱟᱨᱡᱽ ᱫᱚᱨᱠᱟᱨ ᱠᱟᱱᱟ᱾ ᱠᱟᱨᱚᱱ ᱟᱯᱮ ᱯᱮ ᱵᱟᱲᱟᱭ ᱜᱮᱭᱟ, ᱟᱵᱚᱨᱮᱱ ᱜᱩᱨᱩ ᱜᱚᱢᱠᱮ ᱱᱤᱱᱟᱹᱜ ᱫᱤᱱ ᱟᱵᱚᱣᱟᱜ ᱥᱠᱨᱤᱯᱴ ᱡᱟᱦᱟᱸ ᱠᱚᱥᱴᱚ ᱠᱟᱛᱮ ᱵᱮᱱᱟᱣ ᱠᱟᱜᱼᱟ, ᱡᱚᱜᱟᱣ ᱠᱟᱛᱮ ᱫᱚᱦᱚ ᱠᱟᱜᱼᱟ, ᱡᱚᱜᱟᱣ ᱠᱟᱛᱮ ᱵᱚᱱ ᱫᱚᱦᱚᱭ ᱛᱟᱭᱟ᱾ ᱟᱨ ᱛᱮᱦᱮᱧ ᱟᱵᱚᱨᱮᱱ ᱚᱞ ᱜᱩᱨᱩ ᱪᱮᱛᱟᱱ ᱨᱮᱜᱮ ᱱᱚᱝᱠᱟ ᱡᱟᱦᱟᱸᱭ ᱠᱚ ᱠᱚᱢᱮᱱᱴ ᱞᱮᱠᱷᱟᱱ ᱟᱵᱚ ᱫᱚ ᱵᱟᱝᱵᱚᱱ ᱤᱠᱟᱹ ᱠᱚᱣᱟ᱾ ᱴᱷᱤᱠ ᱜᱮᱭᱟ, ᱵᱟᱝᱵᱚᱱ ᱤᱠᱟᱹ ᱠᱚᱣᱟ᱾ ᱡᱩᱫᱤ ᱱᱚᱣᱟ ᱟᱵᱚ ᱵᱚᱱ ᱤᱠᱟᱹ ᱠᱚᱣᱟ, ᱛᱟᱦᱚᱞᱮ ᱟᱵᱚᱣᱟᱜ ᱠᱳᱱᱳ ᱫᱟᱢ ᱵᱟᱝ ᱛᱟᱦᱮᱱᱟ᱾ ᱡᱟᱦᱟᱸ ᱨᱮᱜᱮ ᱟᱵᱚᱣᱟᱜ ᱚᱯᱚᱢᱟᱱ ᱦᱩᱭᱩᱜᱼᱟ ᱥᱮ ᱵᱚᱫᱱᱟᱢ ᱦᱩᱭᱩᱜᱚᱜᱼᱟ, ᱛᱚ ᱵᱩᱡᱷᱟᱹᱣ ᱫᱟᱲᱮᱭᱟᱜ ᱠᱟᱱᱟ ᱯᱮ ᱜᱟᱛᱮ ᱠᱚ, ᱱᱚᱣᱟ ᱫᱚ ᱵᱟᱵᱚᱱ ᱧᱮᱞ ᱜᱚᱫ ᱠᱟᱜᱼᱟ᱾ ᱱᱚᱣᱟ ᱪᱮᱛᱟᱱ ᱨᱮ ᱮᱠᱥᱮᱱ ᱫᱚ ᱦᱟᱛ ᱫᱚ ᱞᱟᱹᱠᱛᱤ ᱠᱟᱱ ᱜᱮᱭᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱫᱟ, ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾